ᱵᱚᱭᱦᱟ, ᱡᱤᱭᱚᱱ ᱨᱮ ᱥᱟᱨᱟ ᱜᱷᱟᱹᱲᱤᱡ ᱩᱭᱦᱟᱹᱨ ᱫᱚᱦᱚᱭ ᱢᱮ, ᱟᱢᱮᱢ ᱫᱩᱲᱩᱵ ᱠᱚᱜ ᱠᱷᱟᱱ ᱟᱢᱟᱜ ᱵᱷᱟᱜᱽᱜᱚ ᱦᱚᱸᱭ ᱫᱩᱲᱩᱵ ᱠᱚᱜᱼᱟ, ᱟᱨ ᱟᱢᱮᱢ ᱠᱟᱹᱢᱤ ᱠᱟᱱ ᱠᱷᱟᱱ ᱟᱢᱟᱜ ᱵᱷᱟᱜᱽᱜᱚ ᱦᱚᱸᱭ ᱠᱟᱹᱢᱤ ᱠᱟᱱ ᱛᱟᱢᱟ᱾ ᱧᱮᱞ ᱢᱮ ᱵᱚᱭᱦᱟ, ᱡᱤᱭᱚᱱ ᱨᱮ ᱮᱴᱟᱜ ᱦᱚᱲ ᱞᱟᱹᱜᱤᱫ ᱵᱟᱝ ᱨᱮᱦᱚᱸ ᱟᱢ ᱞᱟᱹᱜᱤᱫ ᱫᱚ ᱠᱟᱹᱢᱤ ᱜᱮ ᱦᱩᱭᱩᱜ ᱛᱟᱢᱟ᱾ ᱪᱟᱦᱮ ᱦᱚᱲ ᱠᱚ ᱠᱟᱹᱢᱤ ᱠᱮᱫ ᱟᱨ ᱵᱟᱝ ᱠᱚ ᱠᱟᱹᱢᱤ ᱠᱮᱫ, ᱦᱚᱲ ᱠᱚ ᱜᱚᱲᱚᱣᱟᱢ ᱟᱨ ᱵᱟᱠᱚ ᱜᱚᱲᱚᱣᱟᱢ, ᱞᱟᱹᱠᱛᱤ ᱥᱟᱨᱟ ᱜᱷᱟᱹᱲᱤᱡ ᱟᱵᱚᱣᱟᱜ ᱡᱤᱭᱚᱱᱮ ᱩᱭᱦᱟᱹᱨ ᱟᱵᱚᱱᱟ᱾ ᱵᱟᱹᱵᱩ, ᱥᱤᱧ ᱵᱮᱲᱟ ᱡᱩᱫᱤ ᱫᱟᱬᱟᱱ ᱦᱚᱸ ᱞᱟᱹᱠᱛᱤ ᱠᱟᱱᱟ, ᱮᱱᱠᱷᱟᱱ ᱧᱤᱫᱟᱹ ᱵᱮᱲᱟ ᱯᱟᱲᱦᱟᱜ ᱦᱚᱸ ᱞᱟᱹᱠᱛᱤ ᱠᱟᱱ ᱜᱮᱭᱟ᱾ ᱢᱳᱵᱟᱭᱤᱞ ᱧᱮᱞ ᱦᱚᱸ ᱡᱩᱫᱤ ᱞᱟᱹᱠᱛᱤ ᱠᱟᱱ ᱜᱮᱭᱟ, ᱮᱱᱠᱷᱟᱱ ᱥᱠᱩᱞ ᱠᱚᱞᱮᱡᱽ ᱪᱟᱞᱟᱜ ᱦᱚᱸ ᱞᱟᱹᱠᱛᱤ ᱠᱟᱱ ᱜᱮᱭᱟ᱾ ᱵᱤᱱᱟᱹ ᱢᱮᱦᱱᱚᱛ ᱛᱮᱫᱚ ᱪᱮᱫ ᱜᱮ ᱵᱟᱝ ᱦᱩᱭ ᱫᱟᱲᱮᱭᱟᱜᱼᱟ ᱵᱚᱭᱦᱟ᱾ ᱡᱟᱦᱟᱸᱭ ᱩᱫᱵᱷᱤᱫ ᱡᱤᱱᱛᱤ ᱯᱤᱯᱤᱲᱤ ᱠᱚ ᱡᱚᱢ ᱠᱚᱣᱟ, ᱩᱱᱠᱩ ᱦᱚᱸ ᱢᱚᱪᱟ ᱪᱟᱦᱟᱵ ᱠᱟᱛᱮ ᱜᱮ ᱛᱟᱦᱮᱱ ᱦᱩᱭ ᱟᱠᱚᱣᱟ᱾ ᱧᱟᱢ ᱥᱟᱱᱟᱭᱮᱫ ᱢᱮᱠᱷᱟᱱ ᱮᱢᱚᱜ ᱫᱚ ᱦᱩᱭᱟᱢ ᱜᱮᱭᱟ ᱵᱚᱭᱦᱟ, ᱮᱢᱚᱜ ᱫᱚ ᱦᱩᱭᱟᱢ ᱜᱮᱭᱟ᱾ ᱪᱟᱦᱮ ᱟᱢᱟᱜ ᱪᱟᱞᱟᱣᱮᱱ ᱟᱨ ᱵᱟᱝ ᱪᱟᱞᱟᱣᱮᱱ, ᱟᱢ ᱡᱟᱦᱟᱸᱭ ᱧᱮᱞᱛᱮᱢ ᱯᱚᱥᱛᱟᱜ ᱠᱟᱱᱛᱮᱢ ᱢᱚᱱᱮᱭᱮᱫᱟ ᱤᱧᱟᱹᱜ ᱦᱚᱸ ᱛᱟᱦᱮᱱ ᱠᱷᱟᱱ, ᱦᱳᱭ ᱵᱚᱭᱦᱟ, ᱟᱢᱟᱜ ᱦᱚᱸ ᱛᱟᱦᱮᱱᱟ, ᱟᱢ ᱦᱚᱸ ᱩᱱᱤ ᱞᱮᱠᱟ ᱢᱮᱦᱱᱚᱛ ᱛᱮ ᱯᱟᱲᱟᱣ ᱟᱢᱟ᱾ ᱛᱮᱦᱮᱧ ᱦᱟᱹᱵᱤᱡ ᱛᱮ ᱞᱟᱦᱟ ᱪᱟᱞᱟᱜ ᱞᱟᱹᱜᱤᱫ ᱛᱮ ᱡᱟᱦᱟᱸᱭ ᱠᱚ ᱢᱟᱱᱟᱣ ᱟᱠᱟᱫ ᱢᱮᱭᱟ, ᱡᱟᱦᱟᱸᱭ ᱠᱚ ᱢᱮᱱ ᱟᱠᱟᱫ ᱢᱮᱭᱟ ᱟᱢ ᱞᱟᱹᱜᱤᱫ ᱟᱞᱚᱢ ᱠᱟᱹᱢᱤᱭᱟ, ᱡᱟᱦᱟᱸᱭ ᱟᱢ ᱚᱠᱚᱭ ᱦᱚᱸ ᱵᱟᱝ ᱠᱚ ᱟᱠᱚᱴᱮᱫ ᱢᱮᱭᱟ, ᱛᱟᱦᱞᱮ ᱟᱢᱟᱜ ᱯᱨᱚᱵᱞᱮᱢ ᱫᱚ ᱪᱮᱫ ᱛᱟᱢ? ᱯᱨᱚᱵᱞᱮᱢ ᱫᱚ ᱟᱢ ᱜᱮ ᱵᱚᱭᱦᱟ, ᱯᱨᱚᱵᱞᱮᱢ ᱫᱚ ᱟᱢ ᱜᱮ᱾ ᱛᱮᱦᱮᱧ ᱟᱢᱨᱮᱱ ᱜᱟᱛᱮ ᱜᱟᱯᱟᱛᱮ ᱚᱞᱚᱜ ᱯᱟᱲᱦᱟᱣ ᱠᱟᱛᱮ ᱪᱟᱹᱠᱨᱤ ᱠᱚ ᱧᱟᱢ ᱠᱮᱫᱟ, ᱚᱠᱚᱭ ᱠᱚᱫᱚ ᱠᱳᱢᱯᱟᱱᱤ ᱨᱮᱠᱚ ᱠᱟᱹᱢᱤ ᱠᱟᱱᱟ ᱟᱠᱚᱣᱟᱜ ᱜᱷᱟᱨᱚᱸᱡᱽ ᱱᱟᱯᱟᱭ ᱫᱚᱦᱚ ᱞᱟᱹᱜᱤᱫ᱾ ᱟᱢ ᱫᱚ ᱩᱠᱩᱨ ᱱᱤᱛ ᱦᱚᱸᱢ ᱠᱚᱭᱚᱜ ᱟᱠᱟᱫ ᱜᱮᱭᱟ ᱚᱱᱟ ᱵᱟᱵᱟ ᱧᱩᱛᱩᱢ ᱦᱟᱥᱟ ᱡᱟᱭᱜᱟ? ᱱᱤᱛ ᱦᱚᱸᱢ ᱢᱮᱱᱮᱫ ᱜᱮᱭᱟ ᱢᱤᱫ ᱫᱤᱱ ᱵᱟᱝ ᱢᱤᱫ ᱫᱤᱱ ᱟᱯᱱᱟ ᱴᱟᱭᱤᱢ ᱟᱭᱮᱜᱟ? ᱢᱮᱱᱠᱷᱟᱱ ᱟᱢ ᱫᱚ ᱛᱤᱥ ᱦᱚᱸ ᱟᱹᱣᱨᱤᱢ ᱵᱟᱲᱟᱭᱟ ᱵᱚᱭᱦᱟ, ᱴᱟᱭᱤᱢ ᱫᱚ ᱵᱟᱝ ᱦᱤᱡᱩᱜᱼᱟ, ᱴᱟᱭᱤᱢ ᱫᱚ ᱯᱟᱨᱚᱢ ᱪᱟᱞᱟᱜᱼᱟ᱾ ᱡᱟᱦᱟᱸ ᱨᱮᱢ ᱧᱟᱯᱟᱢ ᱞᱮᱱᱠᱷᱟᱱ ᱟᱢᱨᱮᱱ ᱜᱟᱛᱮ ᱜᱟᱯᱟᱛᱮ ᱢᱤᱫᱴᱟᱝ ᱪᱟ ᱦᱚᱸ ᱵᱟᱢ ᱧᱩ ᱦᱚᱪᱚ ᱫᱟᱲᱮᱭᱟᱠᱚᱣᱟ, ᱟᱢᱨᱮᱱ ᱜᱟᱛᱮ ᱛᱟᱨᱟ ᱠᱮᱪᱟᱜ ᱞᱟᱹᱰᱩ ᱦᱚᱸ ᱵᱟᱢ ᱡᱚᱢ ᱦᱚᱪᱚ ᱫᱟᱲᱮᱭᱟᱠᱚᱣᱟ᱾ ᱟᱢ ᱠᱚ ᱡᱚᱢ ᱦᱚᱪᱚ ᱞᱮᱢ ᱨᱮ ᱟᱢᱮᱢ ᱞᱟᱡᱟᱜᱼᱟ, ᱟᱢ ᱚᱯᱮᱠᱠᱷᱟᱢ ᱵᱩᱡᱷᱟᱹᱣᱟ᱾ ᱪᱮᱫ ᱵᱚᱭᱦᱟ, ᱟᱢ ᱪᱮᱫ ᱩᱱᱠᱩ ᱨᱮᱱ ᱜᱟᱛᱮ ᱠᱟᱱᱟᱢ? ᱟᱢ ᱛᱚ ᱩᱠᱩᱨ, ᱟᱢ ᱛᱚ ᱩᱱᱠᱩ ᱞᱮᱠᱟ ᱞᱟᱦᱟ ᱪᱟᱞᱟᱜ ᱞᱟᱹᱠᱛᱤ ᱠᱟᱱ ᱛᱟᱢᱟ᱾ ᱟᱢᱨᱮᱱ ᱜᱟᱛᱮ ᱜᱟᱯᱟᱛᱮ ᱠᱷᱟᱱ ᱟᱢ ᱠᱷᱚᱱ ᱞᱟᱦᱟᱨᱮ, ᱟᱨ ᱟᱢ ᱫᱚ ᱚᱱᱮ ᱚᱸᱰᱮ ᱜᱮ ᱱᱤᱛ ᱦᱚᱸ᱾ ᱪᱮᱫ ᱮᱢ ᱩᱭᱦᱟᱹᱨ ᱮᱫᱟ ᱵᱚᱭᱦᱟ? ᱤᱧ ᱪᱮᱫ ᱥᱟᱹᱨᱤ ᱠᱟᱛᱷᱟᱧ ᱢᱮᱱ ᱠᱮᱫᱟ? ᱟᱢ ᱪᱮᱫ ᱦᱟᱹᱥᱩ ᱠᱮᱫ ᱢᱮᱭᱟ? ᱟᱢ ᱡᱩᱫᱤ ᱱᱚᱣᱟ ᱠᱟᱛᱷᱟ ᱨᱮᱱᱟᱜ ᱦᱟᱹᱥᱩᱢ ᱟᱹᱭᱠᱟᱹᱣᱟ ᱥᱮᱢ ᱵᱩᱡᱷᱟᱹᱣᱟ, ᱮᱱᱠᱷᱟᱱ ᱱᱤᱛ ᱜᱮ, ᱮᱱᱠᱷᱟᱱ ᱱᱤᱛ ᱜᱮ ᱵᱮᱨᱮᱫ ᱢᱮ ᱟᱨ ᱚᱱᱟ ᱵᱮᱠᱟᱨ ᱠᱟᱹᱢᱤ ᱪᱟᱯᱟᱫ ᱜᱤᱰᱤ ᱠᱟᱛᱮ ᱚᱱᱠᱟᱱ ᱠᱟᱹᱢᱤ ᱵᱟᱪᱷᱱᱟᱣ ᱢᱮ, ᱡᱟᱦᱟᱸᱛᱮ ᱟᱢ ᱴᱷᱮᱱ ᱴᱟᱠᱟ ᱦᱤᱡᱩᱜᱼᱟ, ᱟᱢ ᱴᱷᱮᱱ ᱢᱤᱫ ᱯᱚᱭᱥᱟ ᱦᱤᱡᱩᱜᱼᱟ᱾ ᱟᱢ ᱛᱤᱱᱟᱹᱜ ᱥᱟᱺᱜᱤᱧᱮᱢ ᱪᱟᱞᱟᱣ ᱫᱟᱲᱮᱭᱟᱜᱼᱟ, ᱟᱢᱨᱮᱱ ᱜᱟᱛᱮ ᱜᱟᱯᱟᱛᱮ ᱦᱚᱸ ᱟᱞᱚ ᱠᱚ ᱵᱟᱰᱟᱭ ᱫᱟᱲᱮᱭᱟᱜ ᱢᱟ, ᱟᱞᱚ ᱠᱚ ᱟᱭ ᱩᱢᱟᱹᱱ ᱫᱟᱲᱮᱭᱟᱜ ᱢᱟ᱾ ᱟᱢᱮᱢ ᱚᱞᱚᱜ ᱯᱟᱲᱦᱟᱜ ᱠᱟᱱ ᱠᱷᱟᱱ ᱠᱚᱞᱚᱢ ᱥᱟᱵᱛᱮ ᱟᱢᱟᱜ ᱠᱟᱛ ᱨᱮ ᱚᱞ ᱢᱮ, ᱪᱟᱹᱠᱨᱤ ᱧᱟᱢ ᱜᱮ ᱦᱩᱭᱩᱜ ᱛᱤᱧᱟᱹ, ᱪᱟᱦᱮ ᱡᱟᱦᱟᱸ ᱜᱮ ᱦᱩᱭᱮᱱ, ᱤᱧ ᱨᱮᱱ ᱜᱟᱛᱮ ᱜᱟᱯᱟᱛᱮ ᱤᱧᱤᱧ ᱩᱫᱩᱜ ᱟᱠᱚ ᱜᱮᱭᱟ᱾ ᱟᱢᱮᱢ ᱠᱟᱹᱢᱤ ᱠᱟᱱ ᱠᱷᱟᱱ ᱟᱢ ᱱᱚᱝᱠᱟ ᱠᱟᱹᱢᱤ ᱢᱮ, ᱢᱤᱫᱴᱟᱝ ᱠᱳᱢᱯᱟᱱᱤ ᱜᱮ ᱛᱮᱭᱟᱨ ᱩᱛᱟᱹᱨ ᱢᱮ, ᱟᱢ ᱦᱚᱲ ᱠᱟᱹᱢᱤ ᱮᱢᱟ ᱠᱚᱢ᱾ ᱛᱮᱦᱮᱧ ᱜᱮ ᱟᱢᱟᱜ ᱚᱱᱛᱚᱨ ᱠᱟᱸᱛ ᱨᱮ ᱱᱚᱣᱟ ᱠᱟᱛᱷᱟ ᱚᱞ ᱛᱮ ᱡᱟᱭᱡᱩᱜᱽ ᱞᱮᱠᱟ ᱚᱱᱟ ᱠᱟᱹᱢᱤ ᱨᱮ ᱟᱬᱜᱚᱱ ᱢᱮ᱾ ᱢᱮᱱ ᱢᱮ, ᱤᱧ ᱢᱤᱫᱴᱟᱝ ᱢᱟᱹᱞᱤᱠᱤᱧ ᱛᱮᱭᱟᱨᱚᱜᱼᱟ, ᱤᱧ ᱦᱚᱸ ᱦᱚᱲ ᱠᱟᱹᱢᱤᱧ ᱮᱢᱟ ᱠᱚᱣᱟ᱾ ᱟᱨ ᱩᱱ ᱜᱷᱟᱹᱲᱤᱡ ᱟᱞᱚᱢ ᱛᱤᱸᱜᱩᱱᱟ, ᱛᱤᱥ ᱜᱮ ᱟᱢᱟᱜ ᱠᱟᱸᱛ ᱨᱮ ᱚᱞ ᱟᱠᱟᱱ ᱠᱩᱠᱢᱩ ᱵᱟᱢ ᱥᱟᱹᱨᱤ ᱦᱚᱪᱚᱭᱮᱫ ᱠᱟᱱᱟ᱾ ᱟᱨ ᱮᱱ ᱦᱤᱞᱳᱜ ᱫᱚ ᱟᱢᱨᱮᱱ ᱜᱟᱛᱮ ᱜᱟᱯᱟᱛᱮ ᱢᱮᱛᱟ ᱠᱚᱢ, ᱪᱮᱫ ᱯᱮ ᱡᱚᱢᱟ? ᱪᱟ ᱯᱮ ᱧᱩᱭᱟ ᱥᱮ ᱪᱚᱯ ᱯᱮ ᱡᱚᱢᱟ? ᱞᱟᱹᱰᱩ ᱯᱮ ᱡᱚᱢᱟ ᱥᱮ ᱠᱳᱞᱰ ᱰᱨᱤᱝᱠᱥ ᱯᱮ ᱧᱩᱭᱟ? ᱫᱮᱞᱟ ᱱᱚᱣᱟ ᱪᱮᱭᱟᱨ ᱥᱮᱫ ᱜᱮ ᱫᱩᱲᱩᱵ ᱯᱮ ᱟᱨ ᱢᱮᱱ ᱢᱮ, ᱤᱧ ᱫᱩᱧ ᱢᱟᱹᱞᱤᱠ ᱠᱟᱱᱟ, ᱤᱧ ᱫᱩᱧ ᱢᱟᱹᱞᱤᱠ ᱠᱟᱱᱟ᱾ ᱢᱟ ᱮᱱᱠᱷᱟᱱ ᱵᱚᱭᱦᱟ, ᱵᱷᱤᱰᱤᱭᱳ ᱚᱠᱟ ᱞᱮᱠᱟᱢ ᱠᱩᱥᱤᱭᱟᱫᱟ, ᱠᱚᱢᱮᱱᱴ ᱵᱚᱠᱥ ᱨᱮ ᱠᱚᱢᱮᱱᱴ ᱠᱟᱛᱮ ᱢᱮᱱ ᱢᱮ᱾ ᱵᱷᱤᱰᱤᱭᱳᱢ ᱠᱩᱥᱤᱭᱟᱠᱟᱫ ᱠᱷᱟᱱ ᱢᱤᱫᱴᱟᱝ ᱞᱟᱭᱤᱠ ᱠᱟᱛᱮ ᱟᱢᱨᱮᱱ ᱜᱟᱛᱮ ᱠᱚᱦᱚᱸ ᱥᱮᱭᱟᱨ ᱛᱚᱨᱟ ᱟᱠᱚ ᱢᱮ᱾ ᱟᱨᱦᱚᱸ ᱱᱚᱝᱠᱟᱱ ᱢᱳᱴᱤᱵᱷᱮᱥᱚᱱᱟᱞ ᱵᱷᱤᱰᱤᱭᱳ ᱧᱮᱞ ᱞᱟᱹᱜᱤᱫ ᱛᱮ ᱪᱮᱱᱮᱞ ᱫᱚ ᱥᱟᱵᱥᱠᱨᱟᱭᱤᱵ ᱠᱟᱛᱮ ᱜᱮ ᱪᱟᱞᱟᱜ ᱢᱮ᱾ ᱟᱨᱦᱚᱸ ᱞᱟᱝ ᱧᱟᱯᱟᱢᱟ ᱟᱨ ᱢᱤᱫᱴᱟᱝ ᱵᱷᱤᱰᱤᱭᱳ ᱨᱮ᱾ ᱟᱢᱟᱜ ᱛᱟᱲᱟᱢ ᱰᱟᱦᱟᱨ ᱥᱟᱹᱜᱩᱱ ᱠᱚᱜ ᱢᱟ᱾ ᱡᱚᱦᱟᱨ᱾